ᱤᱱᱰᱟᱭᱨᱮᱠᱴᱞᱤ ᱛᱟᱞᱟᱨᱮ ᱵᱟᱨᱤᱯᱚᱫᱟ ᱨᱮ ᱦᱮᱡ ᱠᱟᱛᱮ ᱵᱟᱭ ᱧᱟᱢ ᱫᱟᱲᱮᱭᱟᱜᱼᱟ ᱥᱟᱨᱱᱟ ᱫᱷᱚᱨᱚᱢ, ᱛᱤ ᱛᱩᱞ ᱦᱚᱴᱚ ᱠᱟᱜ ᱛᱟᱭ ᱫᱨᱚᱯᱚᱫᱤ ᱢᱩᱨᱢᱩ᱾ ᱟᱨ ᱱᱤᱛᱚᱝ ᱢᱤᱢᱤᱫᱴᱟᱝ ᱢᱟᱛᱟᱡᱤ ᱨᱮᱱᱟᱝ ᱯᱷᱳᱴᱳ ᱛᱟᱭ ᱵᱷᱟᱭᱨᱟᱞᱚᱜ ᱠᱟᱱᱟ᱾ ᱫᱨᱚᱯᱚᱫᱤ ᱢᱩᱨᱢᱩᱣᱟᱜ ᱱᱚᱣᱟ ᱢᱟᱛᱟᱡᱤ ᱵᱷᱮᱥᱚ ᱧᱮᱞ ᱠᱟᱛᱮ ᱥᱟᱱᱛᱟᱲ ᱥᱚᱢᱟᱡᱽ ᱮ ᱫᱩᱠᱷᱤ ᱟᱠᱟᱱᱟ᱾ ᱟᱯᱮ ᱱᱚᱰᱮ ᱥᱟᱨᱟ ᱜᱷᱟᱹᱲᱤᱡ ᱯᱮ ᱢᱮᱱᱟ, ᱱᱩᱭ ᱫᱚ ᱯᱨᱮᱥᱤᱰᱮᱱᱴ ᱠᱟᱱᱟᱭ ᱟᱨ ᱱᱩᱭ ᱫᱚ ᱡᱮᱛᱮ ᱦᱚᱲᱟᱜ ᱢᱚᱱᱫᱤᱨ ᱮ ᱪᱟᱞᱟᱜᱼᱟ, ᱡᱮᱛᱮ ᱦᱚᱲ ᱥᱟᱞᱟᱜ ᱮ ᱢᱮᱥᱟᱜᱼᱟ, ᱡᱮᱛᱮ ᱦᱚᱲᱟᱜ ᱮ ᱠᱟᱛᱷᱟᱭᱟ᱾ ᱢᱮᱱᱠᱷᱟᱱ ᱟᱯᱮ ᱱᱚᱣᱟ ᱵᱟᱝ ᱯᱮ ᱱᱚᱡᱚᱨ ᱟᱠᱟᱫ ᱫᱮᱭᱟ, ᱱᱚᱨᱮᱱᱫᱨᱚ ᱢᱳᱫᱤ ᱡᱟᱦᱟᱸᱭ ᱱᱤᱛᱚᱝ ᱵᱷᱟᱨᱚᱛ ᱨᱤᱱ ᱯᱨᱚᱫᱷᱟᱱ ᱢᱚᱱᱛᱨᱤ ᱢᱮᱱᱟᱜ ᱟᱠᱟᱫᱮᱭᱟ, ᱩᱱᱤ ᱫᱚ ᱦᱤᱱᱫᱩ ᱫᱷᱚᱨᱢᱚ ᱨᱤᱱ ᱠᱟᱱᱟᱭ ᱟᱨ ᱦᱤᱱᱫᱩ ᱠᱚᱣᱟᱜ ᱢᱚᱱᱫᱤᱨ ᱜᱮᱭ ᱥᱮᱱᱚᱜ ᱠᱟᱱᱟ᱾ ᱢᱤᱫ ᱫᱤᱱ ᱜᱟᱱ ᱦᱚᱸ ᱢᱚᱥᱡᱤᱫ ᱨᱮ ᱵᱟᱢ ᱧᱮᱞ ᱧᱟᱢᱮᱭᱟ ᱟᱨ ᱢᱤᱫ ᱫᱤᱱ ᱜᱟᱱ ᱦᱚᱸ ᱪᱚᱨᱪ ᱨᱮ ᱵᱟᱢ ᱧᱮᱞ ᱧᱟᱢᱮᱭᱟ᱾ ᱟᱨ ᱩᱱᱤ ᱜᱮ ᱟᱵᱚ ᱯᱨᱚᱫᱷᱟᱱ ᱢᱚᱱᱛᱨᱤ ᱢᱮᱱᱛᱮ ᱵᱚ ᱢᱟᱱᱟᱣᱮ ᱠᱟᱱᱟ᱾ ᱢᱮᱱᱠᱷᱟᱱ ᱟᱵᱚ ᱫᱷᱚᱨᱚᱢ ᱠᱷᱚᱱ ᱡᱟᱦᱟᱸᱭ ᱚᱰᱚᱠ ᱟᱠᱟᱱ ᱫᱨᱚᱯᱚᱫᱤ ᱢᱩᱨᱢᱩ ᱥᱟᱨᱱᱟ ᱫᱷᱚᱨᱚᱢ ᱨᱮᱱᱟᱝ ᱠᱟᱛᱷᱟ ᱤᱱᱰᱟᱭᱨᱮᱠᱴᱞᱤ ᱨᱚᱲᱮᱜᱼᱟᱭ, ᱢᱮᱱᱠᱷᱟᱱ ᱩᱱᱤ ᱫᱚ ᱢᱟᱛᱟᱡᱤ ᱵᱷᱮᱥᱚ ᱛᱮ ᱱᱟᱣᱟ ᱱᱟᱣᱟ ᱯᱷᱳᱴᱳ ᱛᱟᱭ ᱧᱮᱞ ᱧᱟᱢᱚᱜ ᱠᱟᱱᱟ᱾ ᱨᱟᱥᱴᱨᱚᱯᱚᱛᱤ ᱛᱟᱭ ᱪᱟᱵᱟᱜ ᱚᱵᱚᱥᱛᱟ ᱥᱮᱴᱮᱨᱮᱱ ᱜᱮᱭᱟ, ᱢᱮᱱᱠᱷᱟᱱ ᱢᱤᱫ ᱫᱤᱱ ᱜᱟᱱ ᱟᱡᱟᱜ ᱢᱚᱪᱟ ᱠᱷᱚᱱ ᱥᱟᱨᱱᱟ ᱫᱷᱚᱨᱚᱢ ᱨᱮᱱᱟᱝ ᱠᱟᱛᱷᱟ ᱦᱚᱸ ᱵᱟᱭ ᱟᱸᱡᱚᱢ ᱞᱮᱱᱟ, ᱪᱮ ᱢᱤᱫ ᱫᱤᱱ ᱜᱟᱱ ᱟᱡᱟᱜ ᱴᱩᱭᱤᱴ ᱨᱮᱦᱚᱸ ᱵᱟᱭ ᱧᱮᱞ ᱧᱟᱢ ᱞᱮᱱᱟ᱾ ᱢᱮᱱᱫᱚ ᱱᱚᱝᱠᱟ ᱢᱟᱛᱟᱡᱤ ᱵᱷᱮᱥᱚ ᱠᱟᱛᱮᱫ ᱦᱚᱲ ᱢᱤᱫᱴᱟᱝ ᱥᱚᱱᱫᱮᱥ ᱮ ᱮᱢᱟ ᱠᱚ ᱠᱟᱱᱟ ᱫᱚ ᱟᱵᱚ ᱫᱚ ᱦᱤᱱᱫᱩ ᱠᱟᱱᱟ ᱵᱚ, ᱥᱟᱨᱱᱟ ᱫᱚᱵᱚ ᱵᱟᱝ ᱠᱟᱱᱟ ᱢᱮᱱᱛᱮ᱾ ᱟᱨᱦᱚᱸ ᱱᱚᱰᱮ ᱟᱵᱚ ᱴᱷᱮᱱ ᱠᱩᱠᱞᱤ ᱨᱟᱠᱟᱵᱟ, ᱟᱹᱰᱤᱜᱟᱱ ᱱᱮᱛᱟ ᱱᱚᱝᱠᱟ ᱵᱷᱮᱥᱚ ᱠᱚ ᱵᱮᱱᱟᱣᱮᱜᱼᱟ, ᱵᱮᱱᱟᱣᱮᱜᱼᱟ ᱠᱚ ᱡᱮᱛᱮ ᱱᱮᱛᱟ, ᱢᱳᱦᱚᱱ ᱢᱟᱹᱡᱷᱤ ᱦᱩᱭᱮᱱ ᱟᱨ ᱦᱮᱢᱚᱱᱛ ᱥᱚᱨᱮᱱ ᱦᱩᱭᱮᱱ ᱪᱮ ᱪᱟᱹᱢᱯᱟᱹᱭ ᱥᱚᱨᱮᱱ ᱦᱩᱭᱮᱱ, ᱱᱩᱠᱩ ᱱᱮᱛᱟ ᱠᱚ, ᱱᱩᱠᱩ ᱱᱮᱛᱟ ᱠᱚ ᱱᱤᱱᱟᱹᱝ ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱡᱟᱦᱟᱸᱭ ᱢᱩᱥᱞᱤᱢ ᱨᱤᱱ ᱱᱮᱛᱟ ᱢᱮᱱᱟᱜ ᱟᱠᱟᱫᱮᱭᱟ, ᱩᱱᱤ ᱫᱚ ᱢᱤᱫ ᱫᱤᱱ ᱜᱟᱱ ᱦᱚᱸ ᱢᱚᱱᱫᱤᱨ ᱫᱚ ᱵᱟᱭ ᱪᱟᱞᱟᱜᱼᱟ᱾ ᱡᱟᱦᱟᱸᱭ ᱦᱤᱱᱫᱩ ᱨᱤᱱ ᱱᱮᱛᱟ ᱢᱮᱱᱟᱜ ᱟᱠᱟᱫᱮᱭᱟ, ᱱᱚᱨᱮᱱᱫᱨᱚ ᱢᱳᱫᱤ ᱧᱮᱞᱮ ᱯᱮ, ᱩᱱᱤ ᱢᱤᱫ ᱫᱤᱱ ᱜᱟᱱ ᱦᱚᱸ ᱢᱚᱥᱡᱤᱫ ᱵᱟᱝ ᱵᱚ ᱧᱮᱞ ᱧᱟᱢᱮ ᱠᱟᱱᱟ᱾ ᱢᱮᱱᱠᱷᱟᱱ ᱟᱵᱚᱨᱤᱱ ᱢᱟᱨᱟᱝ ᱢᱟᱨᱟᱝ ᱱᱮᱛᱟ ᱠᱚᱫᱚ ᱢᱚᱱᱫᱤᱨ ᱠᱚ ᱫᱟᱹᱲ ᱪᱟᱞᱟᱜ ᱠᱟᱱᱟ ᱟᱨ ᱢᱟᱛᱟᱡᱤ ᱵᱟᱵᱟᱡᱤ ᱵᱷᱮᱥᱚ ᱠᱚ ᱵᱷᱟᱭᱨᱟᱞᱮᱜᱼᱟ ᱯᱷᱳᱴᱳ᱾ ᱢᱮᱱᱫᱚ ᱟᱹᱰᱤ ᱠᱚᱲᱟᱢ ᱫᱟᱹᱨᱭᱟᱹ ᱜᱮᱠᱚ ᱵᱩᱡᱷᱟᱹᱣᱮᱜᱼᱟ ᱫᱚ ᱟᱞᱮ ᱦᱤᱱᱫᱩ ᱠᱟᱱᱟᱞᱮ ᱢᱮᱱᱛᱮ᱾ ᱥᱟᱱᱛᱟᱲ ᱠᱚ ᱡᱟᱦᱟᱸ ᱛᱤᱱᱟᱹᱝ ᱫᱩᱠ ᱠᱚ ᱵᱩᱡᱷᱟᱹᱣ ᱨᱮᱦᱚᱸ ᱱᱚᱣᱟ ᱠᱟᱛᱷᱟ ᱜᱮ ᱥᱟᱹᱨᱤ ᱜᱮᱭᱟ᱾ ᱱᱩᱠᱩ ᱛᱟᱦᱮᱱ ᱵᱷᱳᱨ ᱫᱚ ᱱᱟ ᱥᱟᱨᱱᱟ ᱫᱷᱚᱨᱚᱢ ᱥᱚᱨᱠᱟᱨ ᱢᱟᱱᱚᱛ ᱮ ᱮᱢᱟᱜᱟᱜᱼᱟ, ᱱᱟ ᱚᱞ ᱪᱤᱠᱤ ᱥᱚᱨᱠᱟᱨ ᱢᱟᱱᱚᱛ ᱮ ᱮᱢᱟᱜᱟᱜᱼᱟ᱾ ᱱᱚᱣᱟ ᱦᱚᱲ ᱠᱚ ᱵᱩᱡᱷᱟᱹᱣ ᱫᱚᱨᱠᱟᱨ ᱠᱟᱱᱟ᱾ ᱡᱟᱦᱟᱸ ᱞᱮᱠᱟ ᱨᱟᱥᱴᱨᱚᱯᱚᱛᱤ ᱵᱮᱱᱟᱣ ᱞᱮᱱᱟᱭ, ᱚᱱᱠᱟ ᱜᱮ ᱯᱩᱨᱟᱹ ᱟᱹᱫᱤᱵᱟᱹᱥᱤ ᱵᱷᱤᱛᱤᱨ ᱨᱮ ᱢᱤᱫᱴᱟᱝ ᱨᱟᱹᱥᱠᱟᱹ ᱨᱮᱱᱟᱝ ᱢᱚᱦᱚᱞ ᱧᱮᱞ ᱧᱟᱢ ᱞᱮᱱᱟ᱾ ᱵᱤᱥᱛᱤ ᱠᱟᱛᱮ ᱢᱚᱭᱩᱨᱵᱷᱚᱸᱡᱽ ᱠᱮᱣᱚᱱᱡᱷᱚᱨ ᱨᱮ ᱫᱤᱱ ᱜᱮᱠᱚ ᱮᱱᱮᱡ ᱥᱮᱨᱮᱧ ᱠᱮᱜᱼᱟ, ᱦᱟᱸᱰᱮ ᱠᱚ ᱵᱚᱸᱜᱟ ᱠᱮᱜᱼᱟ, ᱱᱟᱸᱰᱮ ᱠᱚ ᱮᱱᱮᱡ ᱠᱮᱜᱼᱟ, ᱱᱟᱸᱰᱮ ᱠᱚ ᱥᱮᱨᱮᱧ ᱠᱮᱜᱼᱟ, ᱯᱷᱟᱝᱥᱚᱱ ᱦᱩᱭᱱᱟ᱾ ᱫᱚ ᱟᱵᱚ ᱜᱟᱛᱟᱜ ᱠᱷᱚᱱ ᱢᱤᱫ ᱦᱚᱲ ᱯᱨᱚᱛᱷᱚᱢ ᱨᱟᱥᱴᱨᱚᱯᱚᱛᱤ ᱵᱮᱱᱟᱜ ᱠᱟᱱᱟᱭ, ᱚᱱᱟ ᱦᱚᱸ ᱠᱩᱲᱤ ᱦᱚᱲᱮ ᱵᱮᱱᱟᱜ ᱠᱟᱱᱟ ᱪᱮ ᱟᱭᱳ ᱦᱚᱲᱮ ᱵᱮᱱᱟᱜ ᱠᱟᱱᱟ᱾ ᱢᱮᱱᱠᱷᱟᱱ ᱟᱵᱚᱣᱟᱜ ᱥᱟᱨᱱᱟ ᱫᱷᱚᱨᱚᱢ ᱧᱟᱢᱚᱜᱼᱟ ᱪᱮ ᱟᱵᱚᱣᱟᱜ ᱞᱟᱦᱟᱱᱛᱤ ᱦᱩᱭᱩᱜᱼᱟ ᱢᱮᱱᱛᱮ ᱟᱹᱰᱤ ᱟᱥᱟ ᱵᱷᱚᱨᱥᱟ ᱦᱚᱲᱟᱜ ᱢᱚᱱᱮ ᱵᱷᱤᱛᱤᱨ ᱨᱮ ᱥᱟᱨᱥᱟᱣ ᱮᱱᱟ᱾ ᱢᱮᱱᱠᱷᱟᱱ ᱟᱡᱟᱜ ᱨᱟᱥᱴᱨᱚᱯᱚᱛᱤ ᱱᱚᱜᱼᱚᱭ ᱪᱟᱵᱟ ᱤᱫᱤᱭᱮᱱ ᱜᱮᱭᱟ᱾ ᱤᱱᱰᱟᱭᱨᱮᱠᱴᱞᱤ ᱛᱟᱞᱟᱨᱮ ᱵᱟᱨᱤᱯᱚᱫᱟ ᱨᱮ ᱦᱮᱡ ᱠᱟᱛᱮ ᱵᱟᱭ ᱧᱟᱢ ᱫᱟᱲᱮᱭᱟᱜᱼᱟ ᱥᱟᱨᱱᱟ ᱫᱷᱚᱨᱚᱢ, ᱛᱤ ᱛᱩᱞ ᱦᱚᱴᱚ ᱠᱟᱫ ᱫᱟᱭ ᱫᱨᱚᱯᱚᱫᱤ ᱢᱩᱨᱢᱩ᱾ ᱟᱨ ᱱᱤᱛᱚᱝ ᱢᱤᱢᱤᱫᱴᱟᱝ ᱢᱟᱛᱟᱡᱤ ᱨᱮᱱᱟᱝ ᱯᱷᱳᱴᱳ ᱛᱟᱭ ᱵᱷᱟᱭᱨᱟᱞᱚᱜ ᱠᱟᱱᱟ᱾ ᱢᱮᱱᱠᱷᱟᱱ ᱦᱚᱲ ᱠᱚ ᱡᱟᱦᱟᱸ ᱵᱷᱚᱨᱢ ᱨᱮᱠᱚ ᱛᱟᱦᱮᱸ ᱠᱟᱱᱟ, ᱫᱚ ᱟᱵᱚᱣᱟᱜ ᱞᱟᱦᱟᱱᱛᱤ ᱦᱩᱭᱩᱜᱼᱟ, ᱟᱵᱚᱣᱟᱜ ᱢᱤᱫᱴᱟᱝ ᱫᱷᱚᱨᱚᱢ ᱧᱟᱢᱚᱜᱼᱟ, ᱪᱮ ᱫᱷᱚᱨᱚᱢ ᱠᱟᱛᱷᱟ ᱢᱟᱲᱟᱝ ᱨᱮ ᱪᱟᱨᱪᱟᱜᱼᱟ, ᱢᱮᱱᱠᱷᱟᱱ ᱱᱚᱣᱟ ᱠᱷᱚᱱ ᱦᱚᱲ ᱱᱤᱛᱚᱝ ᱵᱟᱹᱭ ᱵᱟᱹᱭ ᱛᱮᱠᱚ ᱥᱟᱦᱟᱭᱮᱱ ᱜᱮᱭᱟ ᱟᱨ ᱫᱨᱚᱯᱚᱫᱤ ᱢᱩᱨᱢᱩᱣᱟᱜ ᱞᱳᱠᱚᱯᱨᱤᱭᱚᱛᱟ ᱦᱚᱸ ᱠᱚᱢ ᱤᱫᱤᱭᱮᱱ ᱜᱮᱭᱟ᱾ ᱱᱚᱣᱟ ᱜᱨᱟᱣᱩᱱᱰ ᱨᱮ ᱱᱚᱣᱟ ᱧᱮᱞ ᱧᱟᱢᱚᱜ ᱠᱟᱱᱟ᱾ ᱱᱤᱛᱚᱝ ᱢᱚᱭᱩᱨᱵᱷᱚᱸᱡᱽ ᱰᱤᱥᱴᱨᱤᱠᱴ ᱨᱮ ᱡᱟᱦᱟᱸ ᱛᱤᱱ ᱨᱮ ᱨᱟᱥᱴᱨᱚᱯᱚᱛᱤ ᱫᱨᱚᱯᱚᱫᱤ ᱢᱩᱨᱢᱩ ᱵᱟᱭ ᱵᱮᱱᱟᱣ ᱞᱮᱱᱟ, ᱩᱱ ᱚᱠᱛᱚ ᱨᱮ ᱵᱨᱚᱦᱢᱚ ᱠᱩᱢᱟᱨᱤ ᱠᱚᱣᱟᱜ ᱚᱲᱟᱜ ᱟᱨ ᱵᱟᱝᱢᱟ ᱚᱯᱷᱤᱥ ᱡᱟᱦᱟᱸ ᱨᱮ ᱥᱚᱛᱥᱚᱝ ᱜᱮᱭᱟ ᱠᱚ, 11ᱴᱤ ᱛᱟᱦᱮᱸ ᱠᱟᱱᱟ᱾ ᱟᱨ ᱱᱤᱛᱚᱝ ᱡᱩᱫᱤ ᱵᱚ ᱧᱮᱞᱟ, ᱟᱡ ᱨᱟᱥᱴᱨᱚᱯᱚᱛᱤ ᱵᱮᱱᱟᱣᱮᱱ ᱛᱟᱭᱚᱢ 22ᱴᱤ 25ᱴᱤ ᱥᱮᱴᱮᱨᱮᱱ ᱜᱮᱭᱟ᱾ ᱢᱮᱱᱠᱷᱟᱱ ᱱᱚᱰᱮ ᱠᱩᱠᱞᱤ ᱨᱟᱠᱟᱵᱟ, ᱱᱚᱣᱟ ᱚᱠᱟ ᱞᱮᱠᱟᱨᱮ ᱦᱩᱭᱱᱟ? ᱟᱹᱫᱤᱵᱟᱹᱥᱤ ᱠᱚᱣᱟᱜ ᱫᱷᱟᱨᱢᱤᱠ ᱥᱛᱷᱟᱱ ᱵᱟᱭ ᱵᱮᱱᱟᱣ ᱞᱮᱱᱟ, ᱢᱮᱱᱠᱷᱟᱱ ᱦᱤᱱᱫᱩ ᱠᱚᱣᱟᱜ ᱫᱷᱚᱨᱢᱚ ᱥᱛᱷᱟᱱ ᱪᱮᱫ ᱞᱮᱠᱟᱨᱮ ᱵᱮᱱᱟᱣ ᱮᱱᱟ ᱨᱟᱥᱴᱨᱚᱯᱚᱛᱤ ᱵᱮᱱᱟᱣᱮᱱ ᱛᱟᱭᱚᱢ? ᱟᱨ ᱩᱱᱤ ᱨᱟᱥᱴᱨᱚᱯᱚᱛᱤ ᱜᱮ ᱚᱱᱟ ᱵᱨᱚᱦᱢᱚ ᱠᱩᱢᱟᱨᱤ ᱨᱮ ᱢᱮᱥᱟ ᱢᱮᱱᱟᱜ ᱟᱠᱟᱫᱮᱭᱟ᱾ ᱟᱡ ᱡᱟᱦᱟᱸ ᱞᱮᱠᱟ ᱨᱟᱥᱴᱨᱚᱯᱚᱛᱤ ᱵᱮᱱᱟᱣ ᱟᱠᱟᱱᱟᱭ, ᱚᱱᱠᱟ ᱜᱮ ᱰᱚᱵᱚᱞᱚᱜ ᱠᱟᱱᱟ᱾ ᱢᱮᱱᱫᱚ 11ᱴᱤ ᱛᱟᱦᱮᱸ ᱠᱟᱱᱟ, 22ᱴᱤ ᱵᱮᱱᱟᱣ ᱮᱱᱟ᱾ ᱢᱮᱱᱠᱷᱟᱱ ᱱᱚᱰᱮ ᱱᱚᱣᱟ ᱠᱩᱠᱞᱤ ᱡᱚᱨᱩᱨ ᱨᱟᱠᱟᱵ, ᱟᱫᱚ ᱱᱩᱭ ᱫᱚ ᱦᱤᱱᱫᱩ ᱠᱚ ᱞᱟᱹᱜᱤᱫ ᱮ ᱠᱟᱹᱢᱤ ᱠᱟᱱᱟ ᱪᱮ ᱟᱵᱚ ᱠᱚ ᱞᱟᱹᱜᱤᱫ ᱮ ᱠᱟᱹᱢᱤ ᱠᱟᱱᱟ, ᱪᱮ ᱦᱤᱱᱫᱩ ᱫᱷᱚᱨᱢᱚ ᱯᱨᱚᱪᱟᱨ ᱨᱮ ᱢᱮᱱᱟᱜ ᱟᱠᱟᱫᱮᱭᱟ? ᱟᱨ ᱵᱟᱹᱠᱤ ᱟᱯᱮᱭᱟᱜ ᱠᱚᱢᱮᱱᱴ ᱨᱮ ᱨᱟᱭ ᱮᱢᱚᱜ ᱯᱮ ᱡᱚᱨᱩᱨ᱾ ᱟᱨ ᱚᱠᱚᱭ ᱠᱚ ᱪᱮᱱᱮᱞ ᱡᱩᱫᱤ ᱵᱟᱝ ᱯᱮ ᱥᱟᱵᱥᱠᱨᱟᱭᱤᱵ ᱟᱠᱟᱫ, ᱮᱱᱠᱷᱟᱱ ᱥᱟᱵᱥᱠᱨᱟᱭᱤᱵ ᱠᱟᱜ ᱯᱮ᱾